ᱛᱚ ᱡᱚᱦᱟᱨ ᱜᱮ ᱥᱟᱱᱟᱢ ᱠᱚᱜᱮ, ᱟᱥᱚᱜ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱡᱩᱫᱤ ᱪᱮᱱᱮᱞ ᱯᱮ ᱥᱮᱴᱮᱨ ᱠᱟᱱ ᱠᱷᱟᱱ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱛᱩᱢᱫᱟᱜ ᱮᱯᱞᱤᱠᱮᱥᱚᱱ ᱫᱚ ᱥᱤᱨᱯ ᱵᱟᱨᱭᱟ ᱜᱩᱱᱤᱧ ᱧᱮᱞ ᱠᱮᱫᱟ, ᱵᱟᱨᱭᱟ, ᱵᱟᱨ ᱫᱷᱟᱨᱮ᱾ ᱢᱟᱱᱮ ᱢᱤᱫ ᱜᱩᱱ ᱫᱚ ᱦᱩᱭᱩᱜ ᱠᱟᱱᱟ ᱥᱮᱨᱮᱧ ᱟᱸᱡᱚᱢᱤᱭᱟᱹ ᱟᱨ ᱢᱤᱫ ᱦᱩᱭᱩᱜ ᱠᱟᱱᱟ ᱥᱮᱨᱮᱧ ᱨᱟᱹᱥᱤᱠᱟᱹ᱾ ᱨᱟᱹᱥᱤᱠᱟ, ᱡᱟᱦᱟᱸᱭ ᱨᱟᱹᱥᱤᱠᱟ ᱠᱚ ᱢᱮᱛᱟ ᱠᱚᱣᱟ ᱩᱱᱠᱩ᱾ ᱥᱮᱨᱮᱧ ᱟᱸᱡᱚᱢᱤᱭᱟᱹ, ᱡᱟᱦᱟᱸᱭ ᱥᱮᱨᱮᱧ, ᱢᱟᱱᱮ ᱡᱟᱦᱟᱸᱭ ᱥᱮᱨᱮᱧ ᱟᱸᱡᱚᱢ ᱨᱮᱭᱟᱜ ᱤᱪᱪᱷᱟᱹ ᱢᱮᱱᱟᱜᱼᱟ ᱥᱮ ᱥᱚᱠᱷ ᱢᱮᱱᱟᱜᱼᱟ, ᱩᱱᱠᱩ ᱞᱟᱹᱜᱤᱫ ᱦᱚᱸ ᱠᱟᱱᱟ, ᱟᱨ ᱡᱟᱦᱟᱸᱭ ᱥᱮᱨᱮᱧ ᱟᱯᱞᱳᱰ ᱟᱠᱚ ᱩᱱᱠᱩ ᱞᱟᱹᱜᱤᱫ ᱦᱚᱸ ᱠᱟᱱᱟ᱾ ᱛᱚ ᱡᱟᱦᱟᱸᱭ ᱥᱮᱨᱮᱧ ᱟᱸᱡᱚᱢ ᱨᱮᱭᱟᱜ ᱤᱪᱪᱷᱟᱹ ᱢᱮᱱᱟᱜᱼᱟ ᱩᱱᱠᱩ ᱫᱚᱧ ᱢᱮᱛᱟ ᱠᱚᱣᱟ, ᱟᱯᱮ ᱫᱚ ᱯᱞᱮ ᱥᱴᱳᱨ ᱨᱮ ᱪᱟᱞᱟᱜ ᱯᱮ, ᱚᱱᱟ ᱛᱩᱢᱫᱟᱜ ᱮᱯᱞᱤᱠᱮᱥᱚᱱ ᱮᱵᱮᱞᱮᱵᱮᱞ ᱜᱮᱭᱟ᱾ ᱛᱩᱢᱫᱟᱜ ᱮᱯᱞᱤᱠᱮᱥᱚᱱ ᱤᱱᱥᱴᱚᱞ ᱯᱮ ᱟᱨ ᱚᱸᱰᱮ ᱠᱷᱚᱱ ᱥᱮᱨᱮᱧ ᱯᱮ ᱟᱸᱡᱚᱢ ᱫᱟᱲᱮᱭᱟᱜᱼᱟ᱾ ᱟᱫᱚ ᱡᱩᱫᱤ ᱯᱮ ᱞᱟᱹᱭᱟ ᱡᱮ ᱤᱧ ᱫᱚ ᱥᱮᱨᱮᱧ ᱤᱧ ᱟᱯᱞᱳᱰᱟ, ᱦᱚᱲ ᱥᱮᱨᱮᱧ ᱠᱚ ᱟᱸᱡᱚᱢ ᱛᱤᱧᱟ, ᱢᱟᱱᱮ ᱡᱟᱦᱟᱸ ᱥᱮᱨᱮᱧ ᱨᱩᱥᱤᱠᱟ ᱠᱟᱱᱟ ᱠᱚ, ᱛᱟᱦᱚᱞᱮ ᱠᱤᱱᱛᱩ ᱟᱯᱮ ᱫᱚ ᱯᱞᱮ ᱥᱴᱳᱨ ᱫᱚ ᱵᱟᱝ, ᱟᱯᱮ ᱫᱚ ᱠᱨᱳᱢ ᱵᱨᱟᱣᱡᱟᱨ ᱨᱮ ᱪᱟᱞᱟᱜ ᱞᱟᱜᱟᱣ ᱯᱮᱭᱟ᱾ ᱠᱨᱳᱢ ᱵᱨᱟᱣᱡᱟᱨ ᱨᱮ tumdak.com option ᱢᱟᱱᱮ ᱠᱞᱤᱠ ᱯᱮ, ᱚᱞ ᱠᱟᱛᱮ ᱠᱞᱤᱠ ᱯᱮ, ᱚᱸᱰᱮ ᱠᱤᱱᱛᱩ ᱚᱱᱟᱨᱮ ᱡᱟᱦᱟᱸ ᱠᱤ ᱡᱟᱦᱟᱸ ᱛᱩᱢᱫᱟᱜ ᱮᱯᱞᱤᱠᱮᱥᱚᱱ ᱨᱮᱭᱟᱜ ᱥᱟᱭᱤᱴ ᱠᱟᱱᱟ, ᱳᱭᱮᱵᱥᱟᱭᱤᱴ, ᱚᱱᱟ ᱳᱯᱮᱱᱚᱜᱼᱟ᱾ ᱚᱸᱰᱮ ᱜᱮ ᱥᱮᱨᱮᱧ ᱟᱯᱞᱳᱰ ᱨᱮᱭᱟᱜ ᱚᱯᱥᱮᱱ ᱫᱚ ᱢᱮᱱᱟᱜᱼᱟ᱾ ᱛᱚ ᱚᱸᱰᱮ ᱦᱚᱸ ᱪᱷᱳᱴᱳ ᱢᱤᱫᱴᱟᱝ ᱮᱠᱟᱣᱩᱱᱴ ᱵᱚᱰᱤ ᱦᱩᱭᱩᱜᱼᱟ ᱴᱷᱤᱠ ᱴᱷᱟᱠ, ᱡᱮᱢᱚᱱ ᱤᱢᱮᱞ ᱟᱭᱰᱤ, ᱛᱟᱨᱯᱚᱨᱮ ᱟᱨᱚ ᱪᱮᱫ ᱠᱚ ᱞᱟᱜᱟᱜᱼᱟ, ᱤᱧ ᱫᱚ ᱟᱭᱰᱤ ᱵᱟᱹᱧ ᱵᱷᱩᱨᱤ ᱠᱟᱫᱟ᱾ ᱛᱚ ᱚᱸᱰᱮ ᱞᱟᱜᱟᱜᱼᱟ, ᱚᱱᱟ ᱚᱯᱥᱮᱱ ᱛᱟᱦᱮᱱᱟ, ᱢᱟᱱᱮ ᱨᱮᱡᱤᱥᱴᱟᱨ ᱦᱩᱭᱩᱜᱼᱟ᱾ ᱨᱮᱡᱤᱥᱴᱟᱨ ᱞᱮᱠᱷᱟᱡ ᱜᱮ ᱚᱸᱰᱮ ᱮᱠᱟᱣᱩᱱᱴ ᱠᱨᱤᱭᱮᱴᱚᱜᱼᱟ, ᱚᱸᱰᱮ ᱥᱮᱨᱮᱧ ᱠᱚᱱᱴᱤᱱᱤᱭᱩ ᱯᱮ ᱟᱯᱞᱳᱰ ᱫᱟᱲᱮᱭᱟᱜᱼᱟ᱾ ᱛᱚ ᱚᱱᱟ ᱥᱟᱭᱤᱴ ᱨᱮᱯᱮ ᱪᱟᱞᱟᱣ ᱞᱮᱱᱠᱷᱟᱱ ᱟᱯᱞᱳᱰ ᱚᱯᱥᱮᱱ ᱫᱚᱯᱮ ᱧᱟᱢᱟ᱾ ᱛᱚ ᱱᱚᱣᱟ ᱜᱤᱧ ᱞᱟᱹᱭᱟ ᱱᱚᱣᱟ ᱮᱯᱞᱤᱠᱮᱥᱚᱱ ᱵᱟᱵᱚᱫ ᱛᱮᱫᱚ᱾ ᱟᱨ ᱛᱚ ᱞᱟᱹᱭᱟ ᱱᱚᱣᱟ ᱫᱚ ᱥᱟᱱᱛᱟᱲ ᱥᱮ ᱟᱹᱫᱤᱵᱟᱹᱥᱤ ᱠᱚ ᱞᱟᱹᱜᱤᱫ ᱮᱯᱞᱤᱠᱮᱥᱚᱱ ᱠᱟᱱᱟ᱾ ᱛᱚ ᱱᱚᱣᱟ ᱫᱚ ᱮᱯᱞᱤᱠᱮᱥᱚᱱ ᱤᱱᱥᱴᱚᱞ ᱫᱚ ᱫᱚᱨᱠᱟᱨ ᱠᱟᱱᱟ, ᱡᱮᱢᱚᱱ ᱥᱟᱱᱛᱟᱲ ᱠᱟᱱᱟ, ᱟᱵᱚ ᱥᱟᱱᱛᱟᱲ ᱵᱷᱟᱥᱟ ᱨᱤᱯᱨᱮᱡᱮᱱᱴ ᱫᱟᱭ, ᱥᱮ ᱥᱟᱱᱛᱟᱲ ᱵᱷᱟᱥᱟ ᱥᱮ ᱟᱹᱫᱤᱵᱟᱹᱥᱤ ᱡᱟᱦᱟᱸ ᱛᱤᱱᱟᱹᱜ ᱵᱷᱟᱥᱟ ᱢᱮᱱᱟᱜᱼᱟ, ᱚᱱᱟ ᱠᱚ ᱱᱚᱣᱟ ᱨᱤᱯᱨᱮᱡᱮᱱᱴ ᱫᱟᱭ᱾ ᱚᱱᱟ ᱞᱟᱹᱜᱤᱫ ᱛᱮ ᱱᱚᱣᱟ ᱫᱚ ᱮᱠᱫᱚᱢ ᱤᱱᱥᱴᱚᱞ ᱫᱚ ᱫᱚᱨᱠᱟᱨ ᱠᱟᱱᱟ᱾ ᱢᱟ ᱛᱟᱦᱚᱞᱮ ᱟᱨᱦᱚᱸ ᱦᱤᱡᱩᱜᱼᱟ ᱱᱮᱠᱥᱴ ᱵᱷᱤᱰᱤᱭᱳ ᱛᱮ᱾